ᱞᱮᱠᱟ, ᱡᱮᱢᱱᱤ ᱩᱥᱩᱞ, ᱛᱮᱢᱱᱤ ᱫᱟᱲᱮ, ᱛᱮᱢᱱᱤ ᱢᱚᱴᱟ, ᱮᱠᱫᱚᱢ ᱱᱚᱣᱟ ᱠᱚᱨᱮ ᱛᱟᱲᱟᱢ ᱵᱟᱲᱟᱭᱟ, ᱯᱟᱥᱮ ᱦᱟᱥᱟ ᱥᱩᱫᱷᱟᱹᱭ ᱫᱟᱞᱠᱟᱣ ᱤᱫᱤ᱾ ᱩᱱᱟᱹᱜ ᱛᱟᱜᱽᱲᱟᱭ ᱠᱚᱲᱟᱭᱮᱱᱟ, ᱮᱠᱫᱚᱢ ᱱᱚᱝᱠᱟ ᱠᱟᱛᱮ ᱠᱚᱭᱚᱜ ᱟᱭ ᱢᱮ, ᱵᱟᱢ ᱧᱮᱞ ᱧᱟᱢᱮᱭᱟ ᱵᱚᱦᱚᱜ ᱛᱮ᱾ ᱱᱚᱝᱠᱟ ᱵᱟᱢ ᱠᱚᱭᱚᱜ ᱟᱭ ᱠᱷᱟᱱ, ᱮᱠᱫᱚᱢ ᱵᱟᱥᱟ ᱠᱮ ᱮᱠᱫᱚᱢ ᱛᱟᱞᱤ ᱫᱟᱨᱮ ᱞᱮᱠᱟ ᱦᱤᱨ ᱦᱤᱨ᱾ ᱟᱫᱚ ᱢᱤᱫ ᱫᱤᱱ ᱫᱚ ᱢᱟᱫᱷᱣᱟ ᱦᱟᱲᱟᱢᱮ ᱢᱮᱛᱟᱭ ᱠᱟᱱᱟ, ᱮᱭᱟ ᱜᱚᱲᱚᱢ, ᱟᱹᱰᱤ ᱢᱚᱡᱮᱢ ᱠᱚᱲᱟᱭᱮᱱᱟ ᱭᱟ, ᱮᱠᱫᱚᱢ ᱫᱮᱠᱷᱵᱟᱨ ᱢᱚᱛᱚ᱾ ᱛᱚᱵᱮ ᱜᱚᱲᱚᱢ ᱵᱟᱹᱦᱩ ᱵᱚᱱ ᱟᱹᱜᱩ ᱠᱚᱣᱟ, ᱪᱮᱫ ᱮᱢ ᱢᱮᱱ ᱮᱫᱟ ᱟᱢ ᱜᱮ? ᱢᱟᱫᱷᱚ ᱥᱤᱝ ᱛᱤᱥ ᱠᱷᱚᱱ ᱡᱟᱹᱱᱤᱡ ᱢᱚᱱᱮ ᱢᱚᱱᱮ ᱛᱮ ᱢᱚᱱᱮ ᱡᱚᱝ ᱠᱟᱱᱟ, ᱥᱮ ᱵᱟᱵᱟ ᱵᱟᱹᱦᱩ ᱵᱟᱠᱚ ᱵᱟᱹᱦᱩᱣᱟᱹᱧ ᱠᱟᱱᱟ᱾ ᱧᱩᱢ ᱥᱩᱨᱟᱭ ᱠᱟᱱ ᱠᱷᱟᱡ ᱵᱩᱜᱤ ᱟᱛᱟᱨ ᱮᱱᱟ᱾ ᱟᱫᱚ ᱦᱮᱸ ᱥᱤᱠᱟᱹᱨ ᱠᱟᱛᱮ ᱢᱟᱫᱷᱣᱟ ᱦᱟᱲᱟᱢ ᱠᱷᱟᱞᱟᱜ ᱫᱟᱠᱟᱣ ᱟᱛᱮ ᱵᱟᱹᱦᱩ ᱯᱟᱸᱡᱟᱭ ᱫᱷᱩᱨᱟᱹᱣ ᱮᱱᱟ᱾ ᱟᱫᱚ ᱢᱟᱫᱷᱣᱟ ᱦᱟᱲᱟᱢ ᱡᱚᱛᱚ ᱛᱚᱞᱞᱟᱴ ᱮ ᱯᱟᱸᱡᱟᱭᱮᱫ ᱠᱚᱣᱟ, ᱡᱚᱛᱚ ᱛᱚᱞᱞᱟᱴ ᱨᱮᱱ ᱦᱚᱲ ᱠᱚ ᱵᱟᱲᱟᱭᱟ ᱡᱮ ᱢᱟᱫᱷᱚ ᱥᱤᱝ ᱫᱚ ᱵᱤᱨ ᱨᱮᱱ ᱦᱟᱞᱟᱝ ᱧᱟᱢ ᱜᱤᱫᱽᱨᱟᱹ ᱠᱟᱱᱟᱭ᱾ ᱥᱮᱫᱟᱭ ᱫᱚ ᱵᱤᱨ ᱨᱮᱱ ᱦᱟᱞᱟᱝ ᱧᱟᱢ ᱜᱤᱫᱽᱨᱟᱹ, ᱵᱤᱫᱷᱣᱟᱹ ᱜᱤᱫᱽᱨᱟᱹ ᱢᱟᱱᱮ ᱵᱤᱨᱟᱴ ᱵᱮᱯᱟᱨ᱾ ᱵᱤᱫᱷᱣᱟᱹ ᱢᱤᱫᱷᱣᱟᱹ ᱨᱮᱱ ᱫᱚ ᱵᱟᱹᱦᱩ ᱵᱟᱠᱚ ᱧᱟᱢᱚᱜᱼᱟ᱾ ᱢᱚᱡᱽ ᱢᱚᱡᱽ ᱨᱮᱱ ᱵᱟᱠᱚ ᱧᱟᱢᱚᱜᱼᱟ, ᱮᱱᱠᱷᱟᱱ ᱪᱚ ᱩᱱᱤ ᱵᱤᱫᱷᱣᱟᱹ ᱠᱚᱲᱟ ᱵᱟᱹᱦᱩᱭ ᱧᱟᱢ ᱠᱚᱣᱟ᱾ ᱛᱟᱫᱮ ᱛᱮᱫᱚ ᱛᱟᱜᱽᱲᱟ ᱠᱚᱲᱟ ᱫᱚ ᱵᱟᱹᱧ ᱧᱟᱢ ᱠᱚᱣᱟ᱾ ᱛᱚ ᱱᱮᱛᱟᱨ ᱞᱮᱠᱟ ᱠᱷᱟᱡ ᱦᱩᱭ ᱠᱚᱜᱼᱟ ᱠᱤ ᱠᱩᱥᱤ ᱜᱮ ᱵᱟᱠᱚ ᱠᱩᱥᱤᱭᱟᱢᱟ᱾ ᱱᱮᱛᱟᱨ ᱵᱤᱫᱷᱣᱟᱹ ᱠᱚᱲᱟ ᱡᱩᱫᱤ ᱢᱤᱫᱴᱮᱱᱮ ᱢᱮᱱᱟ ᱵᱟᱹᱦᱩᱧ ᱧᱟᱢ ᱠᱚᱣᱟ, ᱮᱠᱫᱚᱢ ᱪᱮᱛᱟᱱ ᱠᱩᱞᱦᱤ ᱠᱷᱚᱱ ᱞᱟᱛᱟᱨ ᱠᱩᱞᱦᱤ ᱠᱚ ᱩᱫᱩᱜ ᱟᱭᱟ, ᱮᱠᱫᱚᱢ ᱥᱮᱛᱟᱜ ᱵᱤᱨ ᱠᱷᱚᱱ ᱟᱹᱭᱩᱵ ᱵᱤᱨ ᱦᱟᱹᱵᱤᱡ, ᱮᱠᱫᱚᱢ ᱵᱤᱞᱟᱹᱛᱤ ᱵᱮᱸᱜᱟᱲ ᱞᱮᱠᱟᱭ ᱵᱟᱪᱷᱟᱣ ᱤᱫᱤ ᱠᱚᱣᱟ᱾ ᱢᱮᱱᱟᱭ, ᱱᱚᱣᱟᱴᱟᱜ ᱵᱮᱸᱜᱟᱲ ᱫᱚ ᱛᱤᱡᱩ ᱜᱮᱭᱟ, ᱱᱚᱣᱟᱴᱟᱜ ᱫᱚ ᱞᱟᱹᱵᱤᱫ ᱜᱮᱭᱟ᱾ ᱳ ᱵᱟᱵᱟ, ᱵᱟᱝ ᱫᱚ ᱠᱩᱲᱤ ᱜᱤᱫᱽᱨᱟᱹ ᱠᱚ ᱥᱟᱸᱜᱮ ᱟᱠᱟᱱ, ᱵᱟᱝ ᱫᱚ ᱪᱮᱫ? ᱟᱫᱚ ᱩᱱ ᱫᱚ ᱵᱟᱠᱚ ᱧᱟᱢᱚᱜ ᱠᱟᱱ ᱛᱟᱦᱮᱸ ᱠᱟᱱᱟ᱾ ᱮᱠᱫᱚᱢ ᱵᱟᱹᱦᱩ ᱵᱟᱠᱚ ᱧᱟᱢ ᱞᱮᱱᱟ᱾ ᱢᱟᱫᱷᱚ ᱥᱤᱝ ᱨᱮᱱ ᱢᱟᱫᱷᱣᱟ ᱦᱟᱲᱟᱢᱮ ᱢᱮᱱᱫᱟ, ᱮᱭᱟ ᱜᱚᱲᱚᱢ, ᱤᱧ ᱫᱚ ᱟᱫᱚ ᱵᱟᱹᱦᱩ ᱯᱟᱸᱡᱟ ᱛᱤᱧ ᱛᱷᱟᱠᱟᱣ ᱪᱟᱵᱟᱭᱮᱱᱟ᱾ ᱮᱠ ᱠᱟᱡᱽ ᱢᱮ, ᱟᱢ ᱫᱚ ᱵᱟᱝ, ᱟᱵᱚᱣᱟᱜ ᱢᱟᱱᱰᱤ ᱯᱟᱹᱨᱤᱥ ᱵᱟᱫ ᱠᱟᱛᱮ ᱡᱟᱦᱟᱸᱭ ᱨᱮᱱ ᱦᱚᱯᱚᱱ ᱮᱨᱟ ᱜᱮᱢ ᱧᱟᱢ ᱠᱚᱣᱟ, ᱡᱳᱨ ᱠᱟᱛᱮ ᱥᱟᱵ ᱠᱚᱢ ᱟᱨ ᱥᱤᱸᱫᱩᱨ ᱟᱠᱚ ᱢᱮ, ᱛᱚᱵᱮ ᱠᱚ ᱦᱩᱭᱩᱜᱼᱟ ᱟᱢ ᱨᱮᱱ ᱵᱟᱹᱦᱩ᱾ ᱮᱭ ᱛᱚ ᱱᱚᱝᱠᱟ ᱥᱟᱯᱚᱴ ᱟᱨ ᱥᱟᱯᱚᱴ ᱮ ᱧᱟᱢ ᱠᱮᱫ ᱠᱷᱟᱱ ᱩᱱᱤ ᱢᱟᱫᱷᱣᱟ ᱦᱟᱲᱟᱢ ᱢᱟᱫᱷᱚ ᱥᱤᱝ ᱱᱚᱝᱠᱟ ᱥᱟᱯᱚᱴ ᱟᱨ ᱥᱟᱯᱚᱴ ᱮ ᱧᱟᱢ ᱠᱮᱫ ᱠᱷᱟᱱ ᱢᱟᱫᱷᱣᱟ ᱦᱟᱲᱟᱢ ᱢᱟᱫᱷᱚ ᱥᱤᱝ ᱠᱩᱲᱤ ᱜᱤᱫᱽᱨᱟᱹ ᱪᱮᱛᱟᱱ ᱨᱮ ᱟᱹᱰᱤ ᱱᱟᱦᱟᱪᱟᱨ ᱮ ᱪᱟᱹᱞᱩ ᱠᱮᱫᱟ᱾ ᱮᱭ ᱛᱚ ᱡᱟᱦᱟᱸᱭ ᱠᱚ ᱧᱟᱢ ᱠᱚᱣᱟ, ᱛᱤ ᱨᱮ ᱵᱟᱝᱠᱤ ᱥᱤᱵᱚᱲᱟ, ᱡᱟᱸᱜᱟ ᱨᱮ ᱚᱱᱠᱟ ᱠᱩᱥᱤᱭᱟᱜ ᱠᱚ ᱞᱟᱹᱭ ᱟᱠᱚ, ᱵᱟᱝ ᱠᱩᱥᱤᱭᱟᱜ ᱠᱚ ᱵᱟᱠᱚ ᱞᱟᱹᱭ᱾ ᱩᱱᱨᱮ ᱱᱚᱝᱠᱟ ᱠᱚ ᱥᱮᱨᱮᱧ ᱞᱮᱫᱟ᱾ ᱨᱮᱡ ᱠᱤᱫᱤᱧᱟᱭ ᱜᱚ ᱨᱟᱡᱽᱣᱟᱲ ᱠᱚᱲᱟ, ᱨᱮᱡ ᱠᱤᱫᱤᱧᱟᱭ ᱜᱚ ᱨᱟᱡᱽᱣᱟᱲ ᱠᱚᱲᱟ, ᱨᱮᱡ ᱠᱤᱫᱤᱧᱟᱭ ᱜᱚ ᱱᱚᱜᱼᱚ ᱱᱚᱝᱠᱟ ᱥᱤᱵᱚᱲ ᱵᱟᱲᱟᱭ ᱛᱟᱠᱚᱣᱟᱭ᱾ ᱟᱹᱰᱤ ᱠᱚ ᱵᱚᱛᱚᱨᱟᱭᱟ᱾ ᱟᱨ ᱠᱚᱲᱟ ᱠᱚᱦᱚᱸ ᱛᱟᱯᱟᱢ ᱞᱟᱹᱲᱦᱟᱹᱭ ᱛᱮ ᱵᱟᱠᱚ ᱜᱟᱱᱟ, ᱮᱱᱠᱷᱟᱱ ᱛᱮ ᱠᱩᱲᱤ ᱜᱤᱫᱽᱨᱟᱹ ᱠᱚᱠᱚ ᱜᱟᱱ᱾ ᱮᱭ ᱛᱚ ᱫᱚᱢᱮ ᱠᱚ ᱵᱚᱛᱚᱨᱟᱭᱟ᱾ ᱵᱚᱛᱚᱨ ᱛᱮ ᱟᱫᱚ ᱪᱮᱫ ᱠᱚ ᱪᱤᱠᱟᱹᱭᱟ? ᱩᱱ ᱚᱠᱛᱚ ᱨᱮ ᱠᱟᱛᱷᱟ ᱢᱤᱫᱴᱮᱱ ᱵᱩᱨᱩ ᱵᱤᱨᱤᱫ ᱪᱷᱟᱛᱟ ᱦᱩᱭᱩᱜ ᱠᱟᱱ ᱛᱟᱦᱮᱸ ᱠᱟᱱᱟ᱾ ᱟᱫᱚ ᱢᱤᱫᱴᱮᱱ ᱠᱩᱲᱤ ᱫᱚ ᱪᱷᱟᱛᱟ ᱧᱮᱞᱮ ᱛᱟᱭᱚᱢ ᱟᱠᱟᱱᱟ᱾ ᱟᱫᱚ ᱟᱡ ᱪᱟᱞᱟᱜ ᱫᱚ ᱪᱷᱟᱛᱟ ᱠᱚ ᱧᱮᱞ ᱢᱩᱪᱟᱹᱫ ᱟᱠᱟᱫᱟ, ᱞᱟᱹᱰᱩ ᱠᱚ ᱡᱚᱢ ᱟᱠᱟᱫᱟ, ᱛᱟᱵᱮᱱ ᱠᱚ ᱡᱚᱢ ᱟᱠᱟᱫᱟ, ᱮᱠᱮᱱ ᱠᱷᱟᱞᱟᱜ ᱠᱚ ᱜᱤᱰᱤ ᱟᱠᱟᱫᱟ᱾ ᱟᱫᱚ ᱩᱱᱤ ᱥᱟᱞᱟᱜ ᱛᱮᱫᱚ ᱮᱱᱮᱡ ᱠᱟᱱᱟ ᱠᱚ᱾ ᱟᱫᱚ ᱩᱱᱤ ᱦᱚᱸ ᱡᱟᱹᱱᱤᱡ ᱨᱩᱥᱤᱠᱟ ᱠᱩᱲᱤ ᱜᱮᱭ ᱛᱟᱦᱮᱸ ᱠᱟᱱᱟ᱾ ᱟᱫᱚ ᱪᱟᱞᱟᱣ ᱛᱚᱨᱟ ᱜᱮᱭ ᱥᱟᱵ ᱜᱚᱫ ᱟᱠᱟᱱᱟ᱾ ᱟᱨ ᱥᱟᱵ ᱛᱚᱨᱟ ᱜᱮᱭ ᱥᱮᱨᱮᱧ ᱜᱚᱫ ᱟᱠᱟᱫᱟ᱾ ᱡᱟᱦᱟᱸ ᱚᱱᱟ ᱠᱚᱨᱮ ᱧᱮᱞ ᱮᱫᱟ, ᱚᱱᱟ ᱜᱮᱭ ᱥᱮᱨᱮᱧᱟᱜ ᱠᱟᱱᱟ᱾ ᱟᱵᱚ ᱨᱚᱢᱟ ᱠᱚ ᱵᱮᱨᱮᱫ ᱠᱮᱫ ᱰᱟᱸᱜᱮ, ᱟᱵᱚ ᱨᱚᱢᱟ ᱠᱚ ᱵᱮᱨᱮᱫ ᱠᱮᱫ ᱰᱟᱸᱜᱮ, ᱛᱟᱵᱮᱱ ᱢᱟ ᱜᱚᱡᱚᱜ ᱜᱮ ᱠᱷᱟᱞᱟᱜᱮ᱾ ᱦᱮᱸ, ᱱᱤᱱᱟᱹᱜ ᱜᱟᱱᱮ ᱥᱮᱨᱮᱧ ᱟᱠᱟᱫᱟ ᱟᱨ ᱢᱟᱫᱷᱚ ᱥᱤᱝ ᱮ ᱪᱟᱞᱟᱣ ᱜᱚᱫ ᱟᱠᱟᱱᱟ᱾ ᱧᱮᱞᱮ ᱠᱟᱱ ᱢᱚᱡᱽ ᱚᱠᱚᱡ ᱩᱥᱩᱞ ᱫᱚᱲᱚᱜ ᱫᱚᱯᱚᱜ ᱟᱡ ᱥᱟᱞᱟᱜ ᱟᱹᱰᱤ ᱡᱩᱨᱤᱜᱼᱟ᱾ ᱟᱫᱚᱭ ᱢᱮᱱ ᱮᱫᱟ, "ᱦᱚᱸᱜᱼᱚ ᱱᱩᱭᱴᱟᱜ ᱠᱩᱲᱤᱭᱤᱧ ᱥᱤᱸᱫᱩᱨᱟᱭᱟ᱾" ᱠᱟᱹᱴᱩᱵ ᱛᱮᱭ ᱩᱫᱩᱜ ᱮᱫᱟ ᱟᱨ ᱵᱚᱦᱚᱜ ᱛᱮᱭ ᱰᱩᱵᱩᱜ ᱮᱫᱟ᱾ "ᱦᱚᱸᱜᱼᱚ ᱱᱩᱭᱴᱟᱜ ᱠᱩᱲᱤᱭᱤᱧ ᱤᱛᱩᱫᱮᱭᱟ᱾" ᱮ ᱵᱟᱵᱟ, ᱠᱷᱟᱛᱨᱟ ᱠᱷᱟᱛᱨᱟᱭ ᱠᱚᱭᱚᱜ ᱠᱮᱫ, ᱤᱧ ᱜᱮᱭ ᱩᱫᱩᱜᱤᱧ ᱠᱟᱱ᱾ ᱩᱱᱤ ᱠᱩᱲᱤ ᱫᱚ ᱵᱚᱛᱚᱨ ᱛᱮ ᱠᱚᱲᱟᱢ ᱫᱚ ᱰᱷᱟᱭ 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 ᱡᱟᱹᱱᱤᱡ 1 ᱤᱧᱪᱤ ᱫᱚ ᱩᱰᱩᱠᱚᱜ ᱠᱟᱱᱟ, ᱵᱚᱞᱚᱜ ᱠᱟᱱᱟ᱾ ᱵᱚᱛᱚᱨ ᱫᱚ ᱵᱩᱜᱤᱭᱟ ᱠᱤ? ᱮᱠᱫᱚᱢ ᱞᱤᱱ ᱠᱟᱛᱮ ᱵᱟᱢ ᱫᱟᱯᱟᱞ ᱫᱟᱲᱮᱭᱟᱜᱼᱟ᱾ ᱟᱫᱚ ᱪᱤᱠᱟᱹ ᱥᱮᱨᱮᱧ ᱜᱮ ᱪᱤᱠᱟᱹᱢ ᱵᱟᱝ, ᱟᱫᱚ ᱚᱱᱟ ᱠᱚᱲᱟᱢ ᱰᱷᱟᱭ ᱰᱷᱟᱭ ᱚᱱᱟ ᱨᱮᱜᱮᱭ ᱡᱩᱴᱩᱡ ᱠᱟᱫᱟ᱾ ᱦᱟᱭ ᱨᱮ ᱵᱟᱯ ᱨᱮ, ᱱᱚᱣᱟ ᱡᱤᱣᱤ ᱫᱚ ᱚᱠᱟᱨᱮ ᱡᱚᱢᱮᱱ ᱜᱮ ᱫᱷᱟᱠᱟ ᱫᱷᱟᱠᱟ ᱠᱟᱱ᱾ ᱠᱚᱨᱮᱢ ᱪᱷᱟᱸᱫᱟᱜᱼᱟ ᱥᱮ, ᱮᱠᱫᱚᱢ ᱠᱩᱲᱤ ᱠᱚᱠᱚ ᱫᱟᱹᱲ ᱠᱮᱫ ᱠᱷᱟᱡ ᱠᱚᱲᱟ ᱠᱚᱦᱚᱸ ᱠᱚ ᱫᱟᱹᱲ ᱠᱮᱫᱟ, ᱠᱚᱲᱟ ᱠᱚᱠᱚ ᱫᱟᱹᱲ ᱠᱮᱫ ᱠᱷᱟᱡ ᱦᱟᱲᱟᱢ ᱠᱚᱦᱚᱸ ᱵᱩᱲᱦᱤ ᱠᱚᱦᱚᱸ᱾ ᱵᱟᱵᱟ ᱨᱮ, ᱟᱫᱚ ᱟᱯᱮ ᱠᱚᱲᱟ ᱠᱚᱫᱚ ᱟᱞᱚᱯᱮ ᱫᱟᱹᱲᱟ, ᱟᱯᱮ ᱫᱚ ᱵᱟᱭ ᱥᱤᱸᱫᱩᱨ ᱟᱯᱮᱭᱟ, ᱱᱟᱦᱚᱭ ᱠᱩᱲᱤ ᱠᱚᱜᱮ ᱥᱤᱸᱫᱩᱨ ᱟᱠᱚᱣᱟ᱾ ᱟᱫᱚ ᱪᱮᱫᱟᱜ ᱤᱧ ᱫᱟᱹᱲᱟ? ᱡᱚᱛᱚ ᱠᱚᱛᱮᱧ ᱠᱟᱲᱢᱟᱴᱟᱣ ᱮᱭᱟ ᱥᱮ ᱵᱟᱝᱟ? ᱡᱚᱛᱚ ᱠᱚ ᱫᱟᱹᱲ ᱠᱮᱫᱟ᱾ ᱚᱱᱟ ᱟᱠᱷᱲᱟ ᱨᱮ ᱛᱤᱱᱟᱹᱜ ᱜᱟᱱ ᱠᱚ ᱛᱟᱦᱮᱸ ᱠᱟᱱᱟ, ᱡᱚᱛᱚ ᱠᱚ ᱫᱟᱹᱲ ᱠᱮᱫᱟ᱾ ᱩᱱᱤ ᱫᱚ ᱛᱤᱱᱟᱹᱜ ᱛᱟᱭᱚᱢ ᱥᱮᱫ ᱠᱷᱚᱱ ᱛᱩᱭᱩ ᱞᱮᱠᱟᱭ ᱞᱤᱞᱤᱭᱟᱹᱣ ᱟᱫ ᱠᱚᱣᱟ᱾ ᱟᱫᱚ ᱩᱱᱠᱩ ᱫᱚ ᱵᱚᱛᱚᱨ ᱛᱮᱠᱚ ᱫᱟᱹᱲ ᱮᱫᱟ, ᱪᱮᱫᱟᱜ ᱥᱮ ᱩᱱᱤ ᱫᱚ ᱨᱟᱡᱽᱣᱟᱲ ᱵᱚᱝᱥᱚ ᱨᱮᱱ ᱠᱟᱱᱟᱭ᱾ ᱢᱮᱱ ᱫᱟᱠᱚ, "ᱫᱟᱹᱲ ᱯᱮ ᱵᱤᱴᱤ, ᱫᱟᱹᱲ ᱯᱮ ᱵᱤᱴᱤ᱾" ᱟᱡ ᱫᱟᱫᱟ ᱛᱟᱠᱚ ᱫᱚᱠᱚ ᱢᱮᱱᱫᱟ, "ᱫᱟᱹᱲ ᱯᱮ ᱵᱩᱲᱦᱤ, ᱢᱟ ᱵᱩᱲᱦᱤ ᱱᱚᱝᱠᱟ ᱛᱮ ᱧᱤᱨᱟᱜ ᱠᱟᱱᱟ, ᱦᱟᱱᱠᱟ ᱛᱮ ᱵᱩᱲᱦᱤ ᱧᱤᱨᱟᱜ ᱯᱮ᱾" ᱚᱱᱠᱟ ᱠᱟᱛᱮ ᱠᱚ ᱚᱱᱟ ᱟᱠᱷᱲᱟ ᱨᱮ ᱟᱠᱚᱨᱮᱱ ᱵᱤᱴᱤ ᱛᱟᱠᱚ ᱠᱚ ᱟᱹᱛᱠᱤᱨᱮᱫ ᱠᱚ ᱛᱟᱠᱚᱣᱟ᱾ ᱚᱱᱟᱛᱮ ᱠᱚᱲᱟ ᱠᱚ, ᱦᱟᱲᱟᱢ ᱠᱚ, ᱵᱩᱲᱦᱤ ᱠᱚ, ᱵᱟᱵᱟ ᱥᱚᱴᱨᱟ ᱥᱩᱴᱨᱤ, ᱚᱢᱵᱚᱴ ᱥᱚᱢᱵᱚᱴ ᱠᱚ ᱫᱟᱹᱲ ᱠᱮᱫᱟ᱾ ᱮᱭ ᱛᱚ, ᱟᱫᱚ ᱚᱱᱠᱟ ᱠᱚ ᱱᱟᱦᱟᱪᱟᱨᱮ ᱵᱟᱹᱲᱛᱤ ᱤᱫᱤᱭᱮᱫ ᱛᱮ, ᱩᱱᱠᱩ ᱧᱮᱞᱛᱮ ᱛᱟᱭᱚᱢ ᱛᱮᱫᱚ ᱢᱟᱫᱷᱣᱟ ᱦᱟᱲᱟᱢ ᱢᱤᱫᱴᱮᱱ ᱥᱟᱫᱚᱢᱮ ᱮᱢᱟᱫᱮᱭᱟ᱾ ᱢᱮᱛᱟᱭ ᱠᱟᱱᱟᱭ, "ᱮᱭᱟ ᱜᱚᱲᱚᱢ, ᱱᱮᱛᱟᱨ ᱫᱚ ᱥᱟᱫᱚᱢ ᱨᱮ ᱫᱮᱡᱚᱜ ᱢᱮ ᱟᱨ ᱵᱟᱹᱦᱩ ᱠᱷᱩᱫᱟᱹᱣ ᱠᱚᱢ᱾" ᱛᱤᱱᱟᱹᱜ ᱟᱞᱜᱟ᱾ ᱟᱨ ᱩᱱᱠᱩ ᱫᱚ ᱧᱤᱨ ᱛᱮ ᱚᱵᱚᱨ ᱥᱚᱵᱚᱨ ᱥᱚᱴᱨᱟ ᱥᱩᱴᱨᱤ ᱡᱮᱱᱚ ᱵᱩᱲᱦᱤ ᱧᱤᱨ ᱫᱚ ᱪᱟᱜ ᱵᱟᱢ ᱜᱚᱡ ᱠᱚᱜᱼᱟ, ᱜᱟᱨᱫᱟᱱ ᱜᱩᱲᱫᱟᱹ᱾ ᱟᱫᱚ ᱩᱱᱤ ᱢᱟ ᱥᱟᱫᱚᱢ ᱛᱮ ᱠᱟᱵᱟᱜ ᱠᱟᱵᱟᱜ, ᱮᱭ ᱛᱚ ᱱᱟᱦᱟᱪᱟᱨᱮ ᱵᱟᱹᱲᱛᱤᱭᱮᱫ ᱛᱮ ᱟᱹᱰᱤ ᱠᱚ ᱵᱚᱛᱚᱨᱟᱭ ᱠᱟᱱᱟ᱾ ᱵᱚᱛᱚᱨᱟᱭ ᱠᱟᱱᱛᱮ ᱟᱫᱚ ᱠᱚ ᱢᱮᱱᱫᱟ, ᱡᱩᱫᱤ ᱚᱠᱚᱭᱴᱟᱜ ᱮ ᱥᱤᱸᱫᱩᱨᱟᱭᱟ, ᱛᱟᱦᱚᱞᱮ ᱩᱱᱤ ᱥᱚᱸᱜᱮ ᱠᱳᱞ ᱦᱩᱭᱩᱜᱼᱟ᱾ ᱚᱱᱟᱛᱮ ᱩᱱᱟᱹᱜ ᱠᱚᱥᱴᱚ ᱦᱟᱨᱠᱮᱛ ᱥᱟᱥᱮᱛ ᱠᱟᱛᱮ ᱪᱟᱹᱭ ᱪᱟᱢᱯᱟ ᱵᱟᱫᱚᱞᱤ ᱠᱚᱭᱰᱟ ᱞᱤᱞᱤ ᱵᱤᱪᱤ ᱞᱤᱠᱷᱟᱹᱱ ᱜᱚᱲᱦᱚᱱ ᱪᱤᱛᱟᱹᱨ ᱞᱮᱫᱟ ᱠᱚ᱾ ᱞᱤᱞᱤ ᱵᱤᱪᱤ ᱞᱤᱠᱷᱟᱹᱱ ᱜᱚᱲᱦᱚᱱ ᱜᱟᱲ ᱠᱚ ᱵᱮᱱᱟᱣ ᱞᱮᱫᱟ᱾ ᱩᱱᱤ ᱢᱟᱫᱷᱚ ᱥᱤᱝ ᱵᱤᱫᱽᱨᱳᱦᱚ ᱦᱚᱛᱮᱡ ᱛᱮ ᱧᱤᱨ ᱵᱟᱹᱜᱤᱭᱟᱜ ᱦᱩᱭᱮᱱ ᱛᱟᱠᱚᱣᱟ᱾ ᱟᱨ ᱫᱟᱭᱟ ᱜᱮᱠᱚ ᱠᱚᱭᱚᱜ ᱨᱩᱣᱟᱹᱲᱟ᱾ ᱧᱮᱞᱚᱜ ᱠᱟᱱ ᱪᱟᱹᱭ ᱪᱟᱢᱯᱟ ᱵᱟᱫᱚᱞᱤ ᱠᱚᱭᱰᱟ ᱞᱤᱞᱤ ᱵᱤᱪᱤ ᱞᱤᱠᱷᱟᱹᱱ ᱜᱚᱲᱦᱚᱱ, ᱟᱨ ᱱᱚᱛᱮ ᱵᱟᱠᱚ ᱫᱟᱹᱲ ᱠᱷᱟᱱ ᱦᱟᱸᱜ ᱚᱠᱚᱭᱴᱟᱜ ᱪᱚᱭ ᱤᱛᱩᱫᱤ᱾ ᱚᱱᱟᱛᱮ ᱩᱱ ᱚᱠᱛᱚ ᱨᱮ ᱠᱟᱛᱷᱟ ᱱᱚᱝᱠᱟ ᱠᱚ ᱥᱮᱨᱮᱧ ᱞᱮᱫᱟ᱾ ᱪᱟᱹᱭ ᱪᱟᱢᱯᱟ ᱞᱤᱞᱤ ᱵᱤᱪᱤ ᱵᱟᱫᱚᱞᱤ ᱠᱚᱭᱰᱟ᱾ ᱠᱟᱱᱟ᱾ ᱫᱟᱹᱲ ᱫᱟᱹᱲ ᱛᱮ ᱟᱹᱰᱤ ᱥᱟᱺᱜᱤᱧ ᱠᱚ ᱦᱮᱡ ᱮᱱᱟ᱾ ᱢᱤᱫ ᱟᱹᱰᱤ ᱩᱥᱩᱞ ᱵᱩᱨᱩ ᱠᱚ ᱧᱟᱢ ᱠᱮᱫᱟ᱾ ᱚᱱᱟ ᱵᱩᱨᱩ ᱨᱮᱱᱟᱜ ᱧᱩᱛᱩᱢ ᱫᱚ ᱦᱩᱭᱩᱜ ᱠᱟᱱᱟ ᱦᱮᱢᱟᱞ ᱵᱩᱨᱩ᱾ ᱵᱟᱠᱚ ᱯᱟᱨᱚᱢ ᱫᱟᱲᱮᱭᱟᱜ ᱠᱟᱱᱟ᱾ ᱚᱱᱟᱛᱮ ᱢᱟᱨᱟᱝ ᱵᱩᱨᱩ ᱴᱷᱮᱱ ᱠᱚ ᱨᱟᱜ ᱠᱮᱫᱟ᱾ ᱢᱟᱨᱟᱝ ᱵᱩᱨᱩ ᱠᱚ ᱢᱮᱛᱟᱭ ᱠᱟᱱᱟ, "ᱢᱟᱨᱟᱝ ᱵᱩᱨᱩ, ᱟᱢ ᱡᱩᱫᱤᱢ ᱯᱟᱨᱚᱢ ᱠᱟᱞᱮᱭᱟ, ᱛᱟᱦᱚᱞᱮ ᱦᱟᱱᱟ ᱥᱟ ᱨᱮ ᱥᱮᱱ ᱠᱟᱛᱮ ᱡᱟ ᱡᱩᱜᱽ ᱞᱮ ᱵᱚᱸᱜᱟ ᱵᱩᱨᱩ ᱢᱟ, ᱡᱟ ᱡᱩᱜᱽ ᱞᱮ ᱩᱭᱦᱟᱹᱨ ᱢᱮᱭᱟ, ᱡᱟ ᱡᱩᱜᱽ ᱞᱮ ᱫᱤᱥᱟᱹ ᱢᱮᱭᱟ᱾" ᱥᱟᱹᱨᱤᱜᱮ ᱢᱟᱨᱟᱝ ᱵᱩᱨᱩ ᱥᱤᱧ ᱪᱟᱸᱫᱚ ᱨᱟᱠᱟᱵ ᱥᱟᱶᱛᱮ ᱯᱟᱨᱚᱢᱚᱜ ᱦᱚᱨᱮ ᱩᱫᱩᱜ ᱟᱫ ᱠᱚᱣᱟ᱾ ᱚᱱᱟ ᱜᱮᱠᱚ ᱢᱮᱛᱟᱜ ᱠᱟᱱ ᱥᱤᱧ ᱫᱩᱣᱟᱹᱨ ᱟᱨ ᱫᱟᱹᱭ ᱫᱩᱣᱟᱹᱨ ᱫᱚ᱾ ᱵᱟᱹᱭ ᱵᱟᱹᱭ ᱛᱮᱠᱚ ᱵᱚᱞᱚᱭᱮᱱᱟ ᱟᱨ ᱚᱱᱟ ᱥᱤᱧ ᱫᱩᱣᱟᱹᱨ ᱨᱮᱠᱚ ᱵᱚᱞᱚᱭᱮᱱᱟ, ᱵᱟᱹᱭ ᱵᱟᱹᱭ ᱛᱮ ᱫᱟᱹᱭ ᱫᱩᱣᱟᱹᱨ ᱨᱮᱠᱚ ᱚᱰᱚᱠ ᱪᱟᱞᱟᱣᱮᱱᱟ᱾ ᱚᱱᱟᱛᱮ ᱱᱤᱛ ᱨᱮᱦᱚᱸ ᱵᱚᱸᱜᱟ ᱨᱮ, ᱵᱩᱨᱩ ᱨᱮ, ᱡᱚᱢ ᱨᱮ, ᱧᱩᱢ ᱨᱮ ᱢᱟᱨᱟᱝ ᱵᱩᱨᱩ ᱫᱚ ᱞᱟᱦᱟ ᱨᱮᱜᱮ ᱵᱚᱱ ᱮᱢᱟᱭᱟ, ᱞᱟᱦᱟ ᱨᱮᱜᱮ ᱵᱚᱱ ᱧᱩᱢᱮᱭᱟ᱾ ᱟᱫᱚ ᱚᱸᱰᱮ ᱠᱷᱚᱱ ᱦᱚᱸᱠᱚ ᱯᱟᱨᱚᱢ ᱤᱫᱤᱭᱮᱱᱟ᱾ ᱤᱱᱟᱹ ᱠᱟᱛᱮ ᱪᱟᱞᱟᱣ ᱤᱫᱤᱭᱮᱱᱟ ᱠᱚ, ᱢᱤᱫᱴᱮᱱ ᱱᱟᱹᱭ ᱠᱚ ᱧᱟᱢ ᱠᱮᱫᱟ᱾ ᱚᱱᱟ ᱱᱟᱹᱭ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱝ ᱱᱟᱹᱭ᱾ ᱚᱸᱰᱮ ᱦᱚᱸ ᱢᱚᱠᱟᱭ ᱫᱟᱠᱚ, ᱡᱚᱠᱷᱟᱭ ᱫᱟᱠᱚ, ᱵᱟᱠᱚ ᱯᱟᱨᱚᱢ ᱫᱟᱲᱮᱭᱟᱜ ᱠᱟᱱᱟ᱾ ᱚᱱᱟᱛᱮ ᱱᱟᱹᱭ ᱠᱚ ᱢᱮᱛᱟᱭ ᱠᱟᱱᱟ, "ᱢᱟ ᱱᱟᱹᱭ, ᱟᱢ ᱯᱟᱨᱚᱢ ᱠᱟᱞᱮ ᱢᱮ᱾" ᱩᱱᱤ ᱱᱟᱹᱭ ᱮ ᱢᱮᱱ ᱠᱮᱫᱟ, "ᱪᱮᱫ ᱯᱮ ᱤᱢᱟᱹᱧᱟ?" ᱩᱱᱨᱮ ᱩᱱᱠᱩ ᱠᱚ ᱢᱮᱱ ᱠᱮᱫᱟ, "ᱟᱢ ᱡᱩᱫᱤᱢ ᱯᱟᱨᱚᱢ ᱫᱟᱲᱮᱭᱟᱞᱮᱭᱟ, ᱟᱢ ᱡᱩᱫᱤᱢ ᱵᱟᱧᱪᱟᱣ ᱫᱟᱲᱮᱭᱟᱞᱮᱭᱟ, ᱛᱟᱦᱚᱞᱮ ᱟᱢᱟᱜ ᱱᱚᱣᱟ ᱜᱟᱝ ᱱᱟᱹᱭ ᱫᱟᱜ ᱨᱮᱜᱮ ᱜᱚ ᱵᱟᱵᱟ ᱜᱩᱡᱩᱜ ᱜᱩᱨᱩ ᱨᱮ ᱡᱟᱝ ᱵᱟᱦᱟ ᱞᱮ ᱵᱚᱦᱮᱞᱟ᱾" ᱥᱟᱹᱨᱤᱜᱮ ᱚᱱᱠᱟ ᱠᱚ ᱢᱮᱱ ᱠᱮᱫ ᱛᱮ ᱩᱱᱤ ᱜᱟᱝ ᱱᱟᱹᱭ ᱫᱟᱜ ᱮ ᱨᱚᱦᱚᱲ ᱮᱱᱟ, ᱟᱹᱛᱩ ᱫᱚ ᱛᱚᱯᱟᱜ ᱮᱱᱟ, ᱟᱨ ᱠᱚ ᱯᱟᱨᱚᱢ ᱮᱱᱟ, ᱟᱨᱦᱚᱸ ᱚᱱᱠᱟ ᱜᱮ ᱟᱹᱛᱩ ᱟᱹᱛᱩ ᱛᱮ ᱟᱹᱛᱩ ᱡᱚᱝ ᱮᱱᱟ᱾ ᱚᱱᱟᱛᱮ ᱚᱱᱠᱟᱱᱟᱜ ᱥᱮᱨᱮᱧ ᱜᱮᱵᱚᱱ ᱟᱸᱡᱚᱢ ᱧᱚᱜᱟ᱾ ᱦᱳᱭ, ᱟᱫᱚ ᱚᱸᱰᱮ ᱫᱚ ᱢᱟᱫᱷᱚ ᱥᱤᱢ ᱫᱚ ᱚᱸᱰᱮ ᱠᱷᱚᱱ ᱫᱚ ᱟᱨᱦᱚᱸ ᱩᱱᱤ ᱦᱚᱸᱭ ᱪᱟᱞᱟᱣ ᱤᱫᱤᱜ ᱠᱟᱱ ᱜᱮᱭᱟ᱾ ᱪᱟᱞᱟᱜ ᱪᱟᱞᱟᱜ ᱛᱮ ᱚᱱᱛᱮ ᱫᱚ ᱠᱟᱛᱷᱟᱭ ᱩᱱᱠᱩ ᱛᱩᱲᱩᱠ ᱠᱟᱱᱟ ᱠᱚ, ᱚᱱᱛᱮ ᱠᱚ ᱯᱟᱨᱚᱢ ᱪᱟᱞᱟᱣ ᱮᱱᱟ᱾ ᱤᱱᱟᱹ ᱠᱟᱛᱮ ᱚᱱᱛᱮ ᱫᱚ ᱵᱟᱭ ᱧᱮᱞ ᱴᱷᱟᱹᱣᱠᱟᱹ ᱫᱟᱲᱮᱭᱟᱠᱚ ᱠᱟᱱᱟ᱾ ᱵᱟᱭ ᱧᱮᱞ ᱴᱷᱟᱹᱣᱠᱟᱹ ᱫᱟᱲᱮᱭᱟᱠᱚ ᱠᱟᱱᱛᱮ ᱟᱫᱚ ᱩᱱᱤ ᱢᱟᱫᱷᱚ ᱥᱤᱢ ᱚᱱᱛᱮᱱᱤᱡ ᱨᱟᱡᱟ ᱥᱟᱞᱟᱜ ᱮ ᱩᱯᱨᱩᱢ ᱮᱱᱟ᱾ ᱢᱮᱱᱫᱟᱭ, "ᱟᱢ ᱛᱚ ᱱᱚᱛᱮᱨᱤᱧ ᱥᱟᱥᱚᱱᱤᱭᱟᱹ ᱨᱟᱡᱟ ᱠᱟᱱᱟᱢ, ᱤᱧ ᱨᱮᱱ ᱦᱚᱲ ᱡᱩᱫᱤ ᱴᱷᱟᱹᱣᱠᱟᱹ ᱫᱟᱲᱮᱭᱟᱠᱚᱣᱟ, ᱛᱟᱦᱚᱞᱮ ᱟᱢ ᱚᱴᱠᱟᱣ ᱠᱚᱢ᱾" ᱟᱫᱚ ᱩᱱᱤ ᱨᱟᱡᱟ ᱨᱮᱱ ᱥᱤᱯᱟᱹᱦᱤ ᱫᱟᱨᱚᱜᱟ ᱜᱚᱴᱟᱭ ᱵᱷᱮᱡᱟ ᱠᱮᱫ ᱠᱚᱣᱟ, ᱛᱚᱞᱞᱟᱥᱮ ᱠᱳᱞ ᱠᱮᱫ ᱠᱚᱣᱟ᱾ ᱥᱟᱹᱨᱤᱜᱮ ᱫᱤᱱ ᱫᱤᱱ ᱛᱮᱠᱚ ᱴᱷᱟᱹᱣᱠᱟᱹ ᱠᱮᱫ ᱠᱚᱣᱟ ᱡᱮ ᱦᱚᱸᱜᱼᱚ ᱱᱩᱠᱩ ᱠᱚᱫᱚ ᱱᱚᱛᱮᱱ ᱠᱚᱫᱚ ᱠᱚ ᱵᱟᱝ ᱠᱟᱱᱟ᱾ ᱚᱱᱟᱛᱮ ᱩᱱᱠᱩ ᱫᱚᱠᱚ ᱥᱟᱵ ᱟᱹᱜᱩ ᱠᱮᱫ ᱠᱚᱣᱟ ᱟᱨ ᱨᱟᱡᱟᱣᱟᱜ ᱠᱟᱨᱟᱜᱟᱨ ᱨᱮᱠᱚ ᱥᱟᱢᱵᱟᱣ ᱠᱮᱫ ᱠᱚᱣᱟ᱾ ᱨᱟᱡᱟᱣᱟᱜ ᱠᱟᱨᱟᱜᱟᱨ ᱫᱚ 12 ᱡᱚᱲᱟ ᱠᱟᱯᱟᱴ, 12 ᱡᱚᱲᱟ ᱠᱟᱯᱟᱴ ᱵᱷᱤᱛᱨᱤ ᱨᱮᱠᱚ ᱫᱩᱲᱠᱟᱹᱲ ᱮᱥᱮᱫ ᱠᱮᱫ ᱠᱚᱣᱟ᱾ ᱩᱱᱠᱩ ᱢᱟᱹᱱᱢᱤ ᱫᱚ ᱵᱚᱛᱚᱨ ᱛᱮ ᱧᱩᱛ ᱨᱮ ᱠᱟᱲᱟᱝ ᱠᱟᱲᱟᱝ ᱫᱚᱢᱮ ᱠᱚ ᱨᱟᱜ ᱞᱮᱫᱟ, ᱫᱚᱢᱮ ᱠᱚ ᱦᱚᱢᱚᱨ ᱞᱮᱫᱟ, ᱫᱚᱢᱮ ᱠᱚ ᱢᱟᱱᱥᱤᱠ ᱞᱮᱫᱟ᱾ ᱚᱠᱚᱭ ᱯᱟᱨᱣᱟ, ᱚᱠᱚᱭ ᱥᱩᱠᱨᱤ, ᱢᱮᱨᱚᱢ, ᱵᱷᱤᱰᱤ, ᱱᱚᱝᱠᱟ ᱜᱮᱰᱮ, ᱚᱠᱚᱭ ᱠᱚᱫᱚ ᱚᱱᱠᱟ ᱢᱟᱱᱥᱤᱠ ᱢᱟᱱᱥᱤᱠ ᱛᱮ ᱡᱚᱛᱚ ᱠᱚ ᱢᱟᱱᱥᱤᱠ ᱯᱩᱨᱟᱹᱣ ᱞᱮᱫᱟ᱾ ᱢᱤᱫ ᱦᱚᱲᱮ ᱛᱟᱦᱮᱸ ᱠᱟᱱᱟ ᱢᱩᱨᱢᱩ ᱯᱟᱹᱨᱤᱥ ᱨᱮᱱ ᱠᱟᱹᱯᱤᱭᱟᱲ ᱠᱷᱩᱸᱴ᱾ ᱩᱱᱤ ᱫᱚᱭ ᱢᱮᱱ ᱠᱮᱫᱟ, "ᱤᱧ ᱫᱚ ᱞᱟᱹᱴᱩ ᱧᱚᱜ ᱤᱧ ᱢᱟᱱᱥᱤᱠᱮᱭᱟ᱾" ᱟᱫᱚ ᱩᱱᱤ ᱫᱚ ᱠᱟᱛᱷᱟᱭ ᱠᱟᱹᱨᱤ ᱵᱟᱹᱪᱷᱤᱭᱮ ᱢᱟᱱᱥᱤᱠ ᱞᱮᱫᱟ᱾ ᱠᱟᱹᱨᱤ ᱵᱟᱹᱪᱷᱤᱭᱮ ᱢᱟᱱᱥᱤᱠ ᱞᱮᱫ ᱛᱮ ᱧᱤᱫᱟᱹ ᱵᱷᱤᱛᱟᱹᱨ ᱛᱮ ᱠᱟᱛᱷᱟᱭ 12 ᱡᱚᱲᱟ ᱠᱟᱯᱟᱴ ᱫᱚ ᱮᱠᱫᱚᱢ ᱡᱷᱤᱡ ᱩᱛᱟᱹᱨ ᱮᱱᱟ᱾ ᱟᱫᱚ ᱚᱱᱟᱛᱮ ᱠᱟᱛᱷᱟᱭ ᱱᱤᱛ ᱨᱮᱦᱚᱸ ᱡᱟᱦᱟᱸ ᱠᱚᱨᱮ ᱡᱟᱭᱜᱟ ᱡᱟᱭᱜᱟ ᱨᱮ ᱠᱟᱹᱨᱤ ᱵᱟᱹᱪᱷᱤ ᱠᱚ ᱵᱚᱸᱜᱟ ᱠᱚᱜᱮᱭᱟ᱾ ᱟᱫᱚ ᱩᱱᱠᱩ ᱫᱚ ᱥᱤᱢ, ᱥᱩᱠᱨᱤ, ᱢᱮᱨᱚᱢ, ᱵᱷᱤᱰᱤ ᱠᱟᱹᱴᱤᱡ ᱞᱮᱠᱟ ᱥᱟᱞᱮ ᱠᱟ ᱥᱟᱞ ᱵᱟᱠᱚ ᱟᱱᱴᱟᱣ ᱠᱩᱞᱟᱹᱣ ᱫᱟᱲᱮᱭᱟᱜ ᱛᱮ ᱵᱚᱞᱮ ᱚᱱᱠᱟ 18-20 ᱵᱚᱪᱷᱚᱨ ᱵᱟᱫᱮ ᱵᱟᱫᱮ ᱠᱚ ᱥᱮ 5 ᱵᱚᱪᱷᱚᱨ ᱵᱟᱫᱮ ᱵᱟᱫᱮ ᱦᱚᱸᱠᱚ ᱵᱚᱸᱜᱟᱜᱼᱟ᱾ ᱟᱫᱚ ᱚᱸᱰᱮ ᱠᱷᱚᱱ ᱠᱚ ᱫᱟᱹᱲ ᱩᱰᱩᱠ ᱮᱱᱟ᱾ ᱤᱱᱟᱹ ᱠᱟᱛᱮ ᱦᱮᱡ ᱤᱫᱤᱭᱮᱱᱟ ᱠᱚ ᱱᱩᱭ ᱯᱚᱧᱪᱚᱠᱚᱲ ᱨᱟᱡᱽ᱾ ᱯᱚᱧᱪᱚᱠᱚᱲ ᱨᱟᱡᱽ ᱩᱱᱤ ᱵᱩᱨᱩ ᱪᱚᱴ ᱨᱮ ᱢᱮᱱᱟᱭ, ᱧᱮᱞᱮᱫ ᱠᱚᱣᱟᱭ, ᱪᱮᱞᱮ ᱠᱚ ᱦᱤᱡᱩᱜ ᱠᱟᱱᱟ᱾ ᱥᱮᱫᱟᱭ ᱫᱚ ᱨᱟᱡᱟ ᱨᱟᱡᱟ ᱠᱚ ᱛᱟᱯᱟᱢ ᱠᱟᱱ ᱛᱟᱦᱮᱸ ᱠᱟᱱᱟ᱾ ᱩᱱᱤ ᱫᱚᱭ ᱢᱚᱱᱮ ᱠᱮᱫᱟ, ᱤᱧ ᱞᱟᱹᱲᱦᱟᱹᱭ ᱠᱚ ᱦᱤᱡᱩᱜ ᱠᱟᱱᱟ, ᱟᱡ ᱨᱮᱱ ᱨᱟᱡᱟ ᱥᱤᱯᱟᱹᱦᱤ ᱫᱟᱨᱚᱜᱟᱭ ᱠᱳᱞ ᱠᱮᱫ ᱠᱚᱣᱟ᱾ ᱠᱳᱞ ᱠᱟᱛᱮ ᱩᱱᱠᱩ ᱡᱚᱛᱚ ᱠᱚ ᱥᱟᱵ ᱤᱫᱤ ᱠᱮᱫ ᱠᱚᱣᱟ ᱯᱚᱧᱪᱚᱠᱚᱲ ᱨᱟᱡᱽ ᱴᱷᱮᱱ᱾ ᱩᱱᱠᱩ ᱯᱚᱧᱪᱚᱠᱚᱲ ᱨᱟᱡᱽ ᱴᱷᱮᱱ ᱥᱟᱱᱟᱢ ᱞᱮᱠᱟᱱᱟᱜ ᱫᱩᱠ ᱠᱚ ᱞᱟᱹᱭ ᱠᱮᱫᱟ᱾ ᱩᱱᱤ ᱯᱚᱧᱪᱚᱠᱚᱲ ᱨᱟᱡᱽ ᱮ ᱢᱮᱱ ᱠᱮᱫᱟ, ᱤᱧᱤᱧ ᱵᱟᱧᱪᱟᱣ ᱯᱮᱭᱟ, ᱟᱯᱮ ᱤᱧᱟᱹᱜ ᱠᱟᱛᱷᱟ ᱡᱩᱫᱤ ᱯᱮ ᱟᱸᱡᱚᱢᱟ᱾ ᱢᱮᱱ ᱠᱮᱫᱟ ᱠᱚ, ᱦᱮᱸ, ᱟᱢᱟᱜ ᱠᱟᱛᱷᱟ ᱡᱚᱛᱚ ᱞᱮ ᱟᱸᱡᱚᱢᱟ᱾ ᱟᱫᱚ ᱥᱟᱹᱨᱤᱜᱮ ᱩᱱᱤ ᱯᱚᱧᱪᱚᱠᱚᱲ ᱨᱟᱡᱽ ᱴᱷᱮᱱ ᱦᱚᱸ ᱢᱟᱫᱷᱚ ᱥᱤᱝ ᱮ ᱥᱮᱴᱮᱨ ᱮᱱᱟ᱾ ᱟᱫᱚᱭ ᱢᱮᱛᱟᱭ ᱠᱟᱱᱟ, ᱱᱩᱠᱩ ᱠᱚᱫᱚ ᱤᱧ ᱨᱮᱱ ᱢᱟᱹᱱᱢᱤ ᱠᱟᱱᱟ ᱠᱚ, ᱪᱮᱫ ᱠᱷᱟᱹᱛᱤᱨ ᱮᱢ ᱯᱟᱸᱡᱟᱭᱮᱫ ᱠᱚᱣᱟ? ᱛᱚ ᱦᱚᱯᱚᱱ ᱮᱨᱟ ᱵᱟᱠᱚ ᱤᱢᱟᱹᱧ ᱠᱟᱱᱟ, ᱢᱟᱱᱮ ᱵᱟᱹᱦᱩ ᱵᱟᱹᱧ ᱧᱟᱢᱮᱫ ᱠᱚᱣᱟ᱾ ᱟᱫᱚᱭ ᱢᱮᱱᱫᱟ, ᱴᱷᱤᱠᱟᱹᱱ ᱜᱮᱭᱟ, ᱟᱪᱠᱟ ᱛᱚ ᱟᱨ ᱵᱟᱢ ᱧᱟᱢ ᱠᱚᱣᱟ, ᱛᱚᱵᱮ ᱛᱮᱦᱮᱧ ᱫᱚ ᱨᱩᱣᱟᱹᱲ ᱪᱟᱞᱟᱜ ᱢᱮ, 5 ᱢᱟᱦᱟ ᱯᱚᱨᱮ ᱨᱩᱣᱟᱹᱲ ᱢᱮ, ᱦᱤᱡᱩᱜ ᱢᱮ, ᱤᱧ ᱦᱟᱸᱜ ᱵᱟᱹᱦᱩᱧ ᱮᱢ ᱦᱚᱪᱚ ᱠᱚᱣᱟ᱾ ᱮᱱ ᱦᱤᱞᱳᱜ ᱫᱚ ᱟᱫᱚ ᱟᱹᱰᱤ ᱨᱟᱹᱥᱠᱟᱹ ᱠᱟᱛᱮ ᱜᱮ ᱥᱟᱫᱚᱢ ᱫᱚᱭ ᱤᱫᱤ ᱠᱮᱫᱮ ᱛᱟᱭᱟ᱾ ᱟᱨ ᱩᱱᱤ ᱫᱚ ᱱᱚᱣᱟ ᱦᱚᱛᱮᱡ ᱛᱮᱭ ᱫᱤᱱ ᱟᱫᱮᱭᱟ, ᱚᱱᱟ 5 ᱢᱟᱦᱟ ᱯᱷᱟᱸᱠ ᱛᱟᱞ ᱨᱮ ᱩᱱᱠᱩ ᱫᱚ ᱛᱟᱯᱟᱢ ᱞᱟᱹᱲᱦᱟᱹᱭ ᱮ ᱥᱮᱬᱟᱣᱟᱫ ᱠᱚᱣᱟ, ᱟᱜᱼᱥᱟᱨ ᱛᱩᱧ ᱮ ᱥᱮᱬᱟᱣᱟᱫ ᱠᱚᱣᱟ, ᱠᱷᱮᱪᱟ ᱵᱚᱨᱞᱚᱢ ᱮ ᱥᱮᱬᱟᱣᱟᱫ ᱠᱚᱣᱟ᱾ ᱟᱨ ᱡᱮ ᱦᱤᱞᱳᱜ ᱱᱮᱰᱟ ᱢᱟᱦᱟ ᱠᱟᱱᱟ, ᱮᱱ ᱦᱤᱞᱳᱜ ᱫᱚ ᱥᱟᱱᱟᱢ ᱠᱚ ᱪᱟᱞᱟᱣ ᱟᱠᱟᱱᱟ ᱠᱩᱞᱦᱤ ᱢᱩᱪᱟᱹᱫ, ᱢᱮᱱ ᱫᱟᱠᱚ ᱥᱟᱫᱚᱢ ᱟᱛᱮ ᱦᱤᱡᱩᱜᱼᱟ ᱛᱚ᱾ ᱟᱫᱚ ᱮᱢᱚᱱ ᱪᱮᱫ ᱜᱚᱜᱚ ᱛᱟᱠᱚ ᱦᱚᱸᱠᱚ ᱜᱚᱲᱚᱣᱟᱫ ᱠᱚ ᱛᱟᱦᱮᱸ ᱠᱟᱱᱟ᱾ ᱟᱫᱚ ᱥᱮᱛᱟᱜ ᱠᱷᱚᱱ ᱠᱚ ᱠᱚᱭᱚᱜᱮ ᱠᱟᱱᱟ, ᱛᱤᱨᱮ ᱦᱤᱡᱩᱜᱼᱟ ᱛᱤᱨᱮ ᱵᱟᱝ, ᱵᱟᱭ ᱦᱮᱡ ᱦᱚᱫᱚᱜ ᱠᱟᱱᱛᱮ ᱟᱠᱚ ᱟᱠᱚ ᱜᱮ ᱫᱟᱲᱮ ᱠᱚ ᱫᱮᱠᱷᱟᱣ ᱮᱫᱟ, ᱟᱠᱚ ᱟᱠᱚ ᱜᱮᱠᱚ ᱠᱩᱥᱛᱟᱹ ᱠᱩᱥᱛᱤᱜ ᱠᱟᱱᱟ, ᱟᱠᱚ ᱟᱠᱚ ᱠᱚ ᱛᱟᱯᱟᱢ ᱞᱟᱹᱲᱦᱟᱹᱭ ᱠᱟᱱᱟ, ᱟᱜᱼᱥᱟᱨ ᱠᱚ ᱛᱩᱧ ᱮᱫᱟ᱾ ᱢᱮᱱ ᱫᱟᱠᱚ ᱱᱚᱝᱠᱟ ᱛᱩᱧ ᱠᱟᱛᱮ ᱢᱟᱫᱷᱚ ᱥᱤᱝ ᱡᱚᱥ ᱠᱟᱛᱮ ᱟᱵᱚ ᱡᱤᱛᱠᱟᱹᱨᱚᱜ ᱦᱩᱭᱩᱜ ᱛᱟᱵᱚᱱᱟ᱾ ᱟᱫᱚ ᱠᱟᱛᱷᱟ ᱱᱚᱝᱠᱟ ᱠᱚ ᱟᱠᱷᱟᱡᱤᱜ ᱠᱟᱱᱟ, ᱮᱭ ᱛᱚ ᱪᱟᱸᱫᱳᱭ ᱦᱟᱹᱥᱩᱨᱚᱜ ᱠᱟᱱᱟ᱾ ᱢᱟᱫᱷᱚ ᱥᱤᱝ ᱵᱟᱭ ᱥᱮᱴᱮᱨ ᱞᱮᱱᱛᱮ ᱩᱱᱠᱩᱣᱟᱜ ᱨᱟᱹᱜᱤ ᱟᱨ ᱨᱟᱸᱜᱟᱣ ᱟᱨ ᱠᱤᱥᱠᱤᱥ ᱚᱠᱟ ᱨᱮᱠᱚ ᱪᱟᱵᱟᱭᱟ? ᱢᱤᱫᱴᱮᱱ ᱵᱷᱮᱱᱰᱟ ᱫᱟᱨᱮ ᱠᱚ ᱢᱟᱜ ᱠᱮᱫᱟ᱾ ᱢᱟᱫᱷᱚ ᱥᱤᱝ ᱢᱚᱱᱮ ᱠᱟᱛᱮ ᱠᱚ ᱛᱩᱧ ᱠᱮᱫᱮ᱾ ᱵᱟᱣᱦᱟ ᱠᱮᱫᱮᱭᱟ᱾ ᱢᱮᱱ ᱫᱟᱠᱚ, ᱟᱢᱟᱜ ᱫᱚ ᱱᱩᱱᱟᱹᱜ ᱛᱤ ᱨᱮᱱᱟᱜ ᱡᱚᱥ ᱛᱟᱢ, ᱢᱟᱫᱷᱚ ᱥᱤᱝ ᱮᱢ ᱛᱩᱧ ᱜᱚᱡ ᱫᱟᱲᱮᱭᱟᱫᱮᱭᱟ᱾ ᱟᱫᱚ ᱵᱚᱨᱚᱝ ᱠᱚ ᱜᱷᱚᱲᱟ ᱠᱮᱫᱮᱭᱟ᱾ ᱠᱟᱹᱴᱤᱡ ᱞᱟᱹᱴᱩ ᱦᱚᱲ ᱢᱮᱱᱟᱜ ᱠᱚᱣᱟ, ᱜᱷᱚᱲᱟ ᱞᱟᱭ ᱠᱷᱟᱡ ᱥᱟᱱᱟᱢ ᱠᱚ ᱧᱮᱞ ᱧᱟᱢᱮᱭᱟ ᱡᱮ ᱱᱩᱜᱼᱩ ᱱᱩᱭᱴᱟᱜ ᱠᱚᱲᱟᱭᱮ ᱡᱚᱥ ᱠᱮᱫᱮᱭᱟ, ᱱᱩᱭ ᱠᱚᱲᱟᱣᱟᱜ ᱫᱚ ᱟᱹᱰᱤ ᱡᱚᱥ ᱢᱮᱱᱟᱜ ᱛᱟᱭᱟ᱾ ᱚᱱᱟ ᱦᱚᱛᱮᱡ ᱛᱮ ᱩᱱᱤ ᱫᱚᱠᱚ ᱥᱟᱨᱦᱟᱣ ᱠᱮᱫᱮᱭᱟ᱾ ᱚᱱᱟ ᱱᱮᱰᱟ ᱢᱟᱦᱟ ᱫᱚ ᱛᱟᱦᱮᱸ ᱠᱟᱱᱟ ᱯᱩᱥ ᱥᱟᱠᱨᱟᱛ ᱦᱤᱞᱳᱜ᱾ ᱚᱱᱟ ᱜᱮᱵᱚᱱ ᱢᱮᱛᱟᱜ ᱠᱟᱱ ᱫᱚ ᱵᱮᱡᱷᱟ ᱛᱩᱧ᱾ ᱩᱱᱤ ᱢᱟᱫᱷᱚ ᱥᱤᱝ ᱵᱚᱱ ᱛᱩᱧᱮ ᱠᱟᱱᱟ᱾ ᱟᱨ ᱱᱤᱛ ᱨᱮᱦᱚᱸ ᱨᱟᱹᱜᱤ ᱟᱨ ᱨᱟᱸᱜᱟᱣ ᱫᱚ ᱵᱟᱝ ᱪᱟᱵᱟᱣ ᱟᱠᱟᱱᱟ ᱟᱨ ᱵᱟᱝ ᱪᱟᱵᱟᱜ ᱛᱟᱵᱚᱱᱟ᱾ ᱩᱱᱤ ᱫᱚᱵᱚᱱ ᱛᱩᱧᱮ ᱜᱮᱭᱟ, ᱚᱱᱟᱛᱮ ᱠᱩᱞᱦᱤ ᱢᱩᱪᱟᱹᱫ ᱨᱮᱜᱮ ᱵᱮᱡᱷᱟ ᱫᱚᱠᱚ ᱛᱩᱧᱟ᱾ ᱟᱨ ᱴᱷᱤᱠ ᱡᱚᱠᱷᱚᱱ ᱪᱟᱸᱫᱚ ᱦᱟᱹᱥᱩᱨᱚᱜᱼᱟ, ᱩᱱ ᱡᱚᱠᱷᱚᱱ ᱜᱮ ᱞᱟᱦᱟ ᱛᱮᱫᱚ ᱟᱠᱚ ᱟᱠᱚ ᱫᱟᱲᱮ ᱠᱚᱠᱚ ᱫᱮᱠᱷᱟᱣ ᱠᱮᱫ ᱜᱮ, ᱟᱨ ᱢᱩᱪᱟᱹᱫ ᱨᱮ ᱩᱱᱤ ᱢᱟᱫᱷᱚ ᱥᱤᱝ ᱠᱚ ᱛᱩᱧᱮᱭᱟ᱾ ᱟᱫᱚ ᱮᱱ ᱦᱤᱞᱳᱜ ᱫᱚ ᱢᱟᱫᱷᱚ ᱥᱤᱝ ᱫᱚᱭ ᱵᱟᱰᱟᱭ ᱫᱟᱨᱟᱢ ᱞᱮᱫᱟ ᱡᱮ ᱛᱤᱦᱤᱧᱤᱧ ᱪᱟᱞᱟᱣ ᱞᱮᱱᱠᱷᱟᱱ ᱤᱧᱟᱹᱜ ᱵᱤᱯᱚᱫ ᱢᱮᱱᱟᱜ ᱛᱤᱧᱟᱹ, ᱚᱱᱟᱛᱮ ᱮᱱ ᱦᱤᱞᱳᱜ ᱫᱚ ᱵᱟᱭ ᱦᱮᱡ ᱞᱮᱱᱟ᱾ ᱟᱫᱚ ᱵᱟᱭ ᱦᱮᱡ ᱞᱮᱱᱛᱮ ᱱᱚᱣᱟᱴᱟᱜ ᱵᱤᱱᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱟᱫᱚ ᱢᱟᱱᱮ ᱢᱟᱹᱱᱢᱤ ᱡᱟᱱᱟᱢ ᱠᱷᱚᱱ ᱮᱦᱚᱵ ᱠᱟᱛᱮ ᱱᱚᱣᱟ ᱵᱤᱱᱛᱤ ᱨᱮᱜᱮ ᱥᱟᱱᱟᱢ ᱞᱮᱠᱟᱱᱟᱜ ᱵᱚᱱ ᱧᱟᱢ ᱠᱮᱫᱟ᱾ ᱢᱟᱹᱱᱢᱤ ᱥᱤᱨᱡᱚᱱ, ᱫᱷᱟᱹᱨᱛᱤ ᱥᱤᱨᱡᱚᱱ, ᱫᱟᱨᱮ ᱥᱤᱨᱡᱚᱱ, ᱡᱚ ᱵᱤᱞᱤ ᱥᱤᱨᱡᱚᱱ, ᱱᱚᱣᱟ ᱦᱳᱲᱳ ᱪᱟᱣᱞᱮ ᱥᱤᱨᱡᱚᱱ, ᱥᱟᱱᱟᱢᱟᱜ ᱥᱤᱨᱡᱚᱱ ᱵᱚᱱ ᱧᱟᱢ ᱠᱮᱫᱟ, ᱵᱚᱸᱜᱟ ᱵᱩᱨᱩ ᱵᱚᱱ ᱧᱟᱢ ᱠᱮᱫᱟ, ᱜᱚᱡ ᱜᱩᱨ ᱥᱩᱠ ᱫᱩᱠ, ᱚᱱᱟᱛᱮ ᱱᱚᱣᱟᱴᱟᱜ ᱫᱚ ᱡᱚᱢᱥᱤᱢ ᱵᱤᱱᱛᱤ ᱵᱚᱱ ᱢᱮᱛᱟᱜ ᱠᱟᱱᱟ᱾ ᱟᱫᱚ ᱱᱚᱣᱟᱴᱟᱜ ᱵᱤᱱᱛᱤ ᱫᱚᱧ ᱢᱩᱪᱟᱹᱫ ᱠᱮᱫᱟ᱾ ᱟᱫᱚ ᱩᱱᱤ ᱵᱟᱭ ᱦᱮᱡ ᱞᱮᱱᱛᱮ ᱩᱱᱤ ᱨᱟᱡᱟ ᱜᱚᱴᱟᱭ ᱵᱟᱹᱭᱥᱟᱹᱣ ᱠᱮᱫ ᱵᱚᱱᱟ ᱯᱨᱚᱡᱟ, ᱛᱟᱠ ᱫᱤᱥᱚᱢ, ᱥᱤᱠᱟᱹᱨ ᱫᱤᱥᱚᱢ, ᱢᱚᱞ, ᱫᱷᱟᱲ, ᱛᱩᱢ, ᱯᱟᱰᱨᱟ, ᱩᱢᱩᱠ ᱠᱩᱥᱩᱠ ᱠᱟᱛᱮ ᱟᱫᱚ ᱱᱤᱛᱚᱜ ᱫᱚ ᱱᱟᱭᱛᱮ ᱱᱟᱯᱟᱭ ᱛᱮ ᱥᱩᱞᱩᱠ ᱛᱮ ᱱᱤᱨᱟᱹᱭ ᱛᱮ ᱥᱟᱱᱛᱤ ᱛᱮᱜᱮ ᱫᱤᱱ ᱫᱚ ᱯᱟᱨᱚᱢᱚᱜ ᱠᱟᱱ ᱛᱟᱵᱚᱱᱟ᱾ ᱟᱫᱚ ᱱᱤᱛᱚᱜ ᱫᱚᱧ ᱞᱟᱜᱟᱭ ᱛᱟᱵᱚᱱᱟ ᱠᱟᱨᱟᱢ ᱵᱤᱱᱛᱤ᱾ ᱠᱟᱨᱟᱢ ᱵᱤᱱᱛᱤ ᱫᱚ ᱦᱩᱭᱩᱜ ᱠᱟᱱᱟ ᱠᱟᱹᱨᱢᱩ ᱫᱷᱟᱹᱨᱢᱩᱣᱟᱜ ᱵᱤᱱᱛᱤ᱾ ᱟᱫᱚ ᱱᱚᱣᱟᱴᱟᱜ ᱵᱤᱱᱛᱤ ᱫᱚ ᱱᱩᱭ ᱢᱟᱹᱫᱟᱹᱲᱤᱭᱟᱹ ᱛᱷᱚᱲᱟᱭ ᱞᱟᱹᱭ ᱛᱟᱵᱚᱱᱟ᱾ ᱤᱧ ᱫᱚ ᱛᱷᱚᱲᱟ ᱱᱟᱥᱮᱭᱟᱜ ᱤᱧ 1 ᱢᱤᱱᱤᱴ ᱜᱟᱱᱤᱧ ᱦᱟᱛᱟᱣ ᱞᱮᱜᱮ, ᱛᱟᱨᱯᱚᱨᱮ ᱦᱟᱸᱜ ᱟᱨᱚᱧ ᱯᱩᱨᱟᱹᱣ ᱛᱟᱵᱚᱱᱟ᱾